ᱞᱚᱞᱤᱛᱟ ᱢᱩᱨᱢᱩ ᱜᱚᱡ ᱜᱷᱚᱴᱚᱱᱟ ᱨᱮᱱ ᱠᱟᱭᱫᱤ ᱠᱚ ᱮᱨᱮᱥᱴ ᱟᱠᱟᱫ ᱠᱚᱣᱟ᱾ ᱵᱤᱦᱟᱨ ᱯᱚᱱᱚᱛ ᱠᱟᱴᱤᱦᱟᱨ ᱡᱮᱞᱟ ᱠᱚᱫᱣᱟ ᱯᱨᱚᱠᱷᱚᱸᱰ ᱟᱣᱛᱟ ᱨᱮ ᱢᱮᱱᱟᱜ ᱠᱚᱫᱚᱢ ᱴᱚᱞᱟ ᱟᱛᱳ ᱨᱮᱱ 40 ᱥᱮᱨᱢᱟ ᱩᱢᱮᱨ ᱨᱮᱱ ᱛᱤᱨᱞᱟᱹ ᱞᱚᱞᱤᱛᱟ ᱢᱩᱨᱢᱩ ᱫᱚ ᱦᱚᱴᱚᱜ ᱵᱟᱺᱰᱤ ᱠᱟᱛᱮ ᱠᱚ ᱦᱮᱞᱮᱡ ᱟᱠᱟᱫᱮᱭᱟ᱾ ᱯᱩᱞᱤᱥ ᱪᱷᱟᱱᱵᱤᱱ ᱪᱟᱞᱟᱣ ᱛᱟᱭᱚᱢ ᱟᱡ ᱨᱮᱱ ᱵᱷᱟᱹᱪᱪᱟᱹᱛ ᱠᱚᱲᱟ ᱚᱥᱳᱠ ᱢᱩᱨᱢᱩ ᱥᱟᱶᱛᱮ ᱟᱨᱦᱚᱸ ᱯᱩᱱ ᱡᱚᱱᱟ ᱠᱚ ᱥᱟᱵ ᱟᱠᱟᱫ ᱠᱚᱣᱟ᱾ ᱡᱟᱦᱟᱸ ᱦᱟᱹᱛᱭᱟᱹᱨ ᱛᱮ ᱩᱱᱤ ᱠᱚ ᱜᱷᱟᱹᱞ ᱞᱮᱫᱮᱭᱟ, ᱚᱱᱟ ᱦᱚᱸ ᱯᱩᱞᱤᱥ ᱠᱚ ᱩᱫᱽᱫᱷᱟᱹᱨ ᱟᱠᱟᱫᱟ᱾ ᱞᱟᱹᱭ ᱛᱚᱨᱟ ᱞᱮᱠ ᱠᱟᱱᱟ, ᱞᱚᱞᱤᱛᱟ ᱢᱩᱨᱢᱩ ᱫᱚ ᱱᱮ ᱦᱟᱞᱮ ᱜᱮ ᱨᱟᱺᱰᱤ ᱟᱠᱟᱱ ᱛᱟᱦᱮᱸ ᱠᱟᱱᱟ᱾ ᱯᱩᱞᱤᱥ ᱯᱨᱚᱥᱟᱥᱚᱱ ᱠᱚ ᱫᱟᱹᱵᱤᱭᱮᱫ ᱠᱟᱱᱟ, ᱩᱱᱤᱭᱟᱜ ᱡᱩᱢᱤ ᱟᱹᱛᱭᱟᱹᱣ ᱞᱟᱹᱜᱤᱫ ᱜᱮᱠᱚ ᱜᱚᱡ ᱟᱠᱟᱫᱮᱭᱟ ᱢᱮᱱᱛᱮ᱾ ᱛᱚᱵᱮ ᱞᱚᱞᱤᱛᱟᱣᱟᱜ ᱩᱠᱩ ᱪᱩᱠᱩ ᱵᱮᱵᱟᱹᱲᱤᱡ ᱥᱟᱹᱜᱟᱹᱭ ᱦᱚᱛᱮ ᱛᱮᱦᱚᱸ ᱱᱚᱣᱟ ᱜᱷᱚᱴᱚᱱᱟ ᱦᱩᱭ ᱫᱟᱲᱮᱭᱟᱜᱼᱟ ᱢᱮᱱᱛᱮ ᱯᱩᱞᱤᱥ ᱠᱚ ᱟᱭ ᱩᱢᱟᱹᱱ ᱮᱫᱟ᱾ ᱪᱚᱞᱚ ᱮᱱᱠᱷᱟᱱ ᱚᱱᱟ ᱜᱷᱚᱴᱚᱱᱟ ᱞᱟᱹᱭᱛᱮ ᱟᱛᱳ ᱦᱚᱲ ᱪᱮᱫ ᱠᱚ ᱢᱮᱱ ᱮᱫᱟ, ᱟᱸᱡᱚᱢ ᱞᱮᱜᱮ ᱵᱚᱱ᱾ ᱪᱮᱫ ᱠᱚ ᱜᱷᱚᱴᱚᱱᱟ ᱦᱩᱭ ᱠᱟᱱᱟ ᱚᱸᱰᱮ ᱡᱮ ᱟᱯᱮ ᱛᱮᱦᱮᱧ ᱟᱹᱰᱤ ᱥᱩᱱᱥᱟᱱ ᱯᱮ ᱟᱹᱭᱠᱟᱹᱜ ᱠᱟᱱᱟ, ᱛᱮᱦᱮᱧ ᱦᱚᱲ ᱟᱯᱮ ᱴᱷᱮᱱ ᱧᱟᱯᱟᱢ ᱠᱚ ᱦᱤᱡᱩᱜ ᱠᱟᱱᱟ? ᱦᱮᱸ, ᱯᱩᱨᱟᱹ ᱪᱮᱫ ᱜᱷᱚᱴᱚᱱᱟ ᱦᱩᱭ ᱠᱟᱱᱟ ᱞᱟᱹᱭ ᱢᱮᱥᱮ᱾ ᱤᱧ ᱫᱚ ᱱᱚᱣᱟ ᱟᱛᱳ ᱨᱮᱱ ᱠᱟᱱ ᱜᱤᱭᱟᱹᱧ, ᱤᱧᱟᱹᱜ ᱧᱩᱛᱩᱢ ᱫᱚ ᱰᱮᱵᱷᱤᱰ ᱠᱤᱥᱠᱩ ᱠᱟᱱᱟ᱾ ᱤᱧ ᱫᱚ ᱱᱩᱠᱩ ᱜᱩᱛᱤᱭᱟᱹ ᱨᱮᱱ ᱠᱟᱱ ᱜᱤᱭᱟᱹᱧ᱾ ᱟᱪᱪᱷᱟ᱾ ᱟᱨ ᱱᱚᱣᱟ ᱜᱷᱚᱴᱱᱟ ᱫᱚ ᱦᱚᱞᱟᱱᱚᱜ ᱟᱹᱭᱩᱵ 1 ᱵᱟᱡᱮ ᱞᱟᱜᱽᱵᱷᱟᱜᱽ ᱠᱚ ᱞᱟᱹᱭᱫᱟ, ᱞᱮᱠᱤᱱ ᱟᱞᱮ ᱫᱚ ᱵᱟᱲᱟᱭ ᱠᱟᱱᱟ ᱥᱮᱛᱟᱜ᱾ ᱟᱪᱪᱷᱟ᱾ ᱵᱮᱨᱮᱫ ᱵᱟᱲᱟᱭᱮᱱᱟ ᱞᱮ, ᱦᱚᱲ ᱠᱚᱠᱚ ᱴᱟᱺᱰᱤ ᱛᱮᱠᱚ ᱪᱟᱞᱟᱜ ᱠᱟᱱ ᱛᱟᱦᱮᱱᱟ, ᱩᱱ ᱥᱚᱢᱚᱭ ᱜᱮ ᱟᱭᱳ ᱦᱚᱲ ᱠᱚ ᱧᱮᱞ ᱞᱟᱦᱟ ᱠᱮᱫᱮᱭᱟ, ᱟᱭᱳ ᱦᱚᱲ ᱠᱚ ᱞᱟᱹᱭ ᱞᱟᱦᱟ ᱠᱮᱫ ᱛᱮ ᱟᱞᱮ ᱦᱚᱸ ᱵᱮᱨᱮᱫ ᱠᱟᱛᱮ ᱞᱮ ᱫᱟᱹᱲ ᱤᱫᱤ ᱠᱮᱫᱟ᱾ ᱫᱟᱹᱲ ᱤᱫᱤ ᱠᱟᱛᱮ ᱞᱮ ᱧᱮᱞ ᱵᱟᱲᱟ ᱠᱮᱫᱟ, ᱥᱟᱹᱨᱤ ᱜᱮ ᱩᱱᱤ ᱫᱚ ᱟᱹᱰᱤ ᱠᱟᱡᱟᱠ ᱠᱚ ᱢᱟᱜ ᱠᱟᱫᱮᱭᱟ ᱟᱨ ᱠᱚ ᱜᱚᱡ ᱩᱛᱟᱹᱨ ᱠᱟᱫᱮ ᱛᱟᱦᱮᱱᱟ᱾ ᱦᱚᱴᱚᱜ ᱠᱚ ᱢᱟᱜ ᱠᱟᱫᱮᱭᱟ, ᱫᱮᱭᱟ ᱥᱮᱫ ᱞᱮᱠᱟᱛᱮ, ᱛᱤ ᱠᱚᱨᱮ ᱜᱚᱴᱟ᱾ ᱟᱨ ᱤᱱᱟᱹ ᱧᱮᱞ ᱠᱟᱛᱮ ᱫᱚ ᱟᱨ ᱚᱠᱚᱭ ᱚᱱᱟ ᱥᱚᱠ ᱞᱟᱹᱜᱤᱫ ᱫᱚ ᱟᱨᱦᱚᱸ ᱵᱟᱞᱮ ᱞᱟᱹᱭ ᱫᱟᱲᱮᱭᱟᱫᱟ ᱚᱠᱚᱭ ᱠᱚᱠᱚ ᱛᱟᱦᱮᱸ ᱠᱟᱱᱟ ᱵᱚᱞᱮ ᱥᱮ ᱵᱟᱠᱚ ᱱᱚᱣᱟ ᱛᱟᱦᱮᱸ᱾ ᱡᱟᱱᱠᱟᱨᱤ, ᱢᱟᱱᱮ ᱱᱚᱣᱟ ᱯᱮ ᱵᱟᱰᱟᱭᱟ ᱡᱮ ᱡᱟᱦᱟᱸᱭ ᱩᱱᱤ ᱥᱟᱶᱛᱮ ᱭᱟ ᱡᱟᱫᱟ ᱩᱱᱠᱩ ᱥᱟᱶᱛᱮ ᱠᱚ ᱦᱮᱞᱢᱮᱞ ᱚᱱᱠᱟ ᱠᱚ ᱡᱟᱦᱟᱱᱟᱜ ᱠᱩᱪ ᱠᱷᱚᱵᱚᱨ? ᱚᱱᱟ ᱠᱚᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱯᱟᱥᱮᱡ ᱟᱨᱦᱚᱸ ᱚᱠᱚᱭ ᱠᱚ ᱵᱟᱲᱟᱭ ᱠᱷᱟᱡ ᱫᱚ ᱩᱱᱠᱩ ᱠᱚ ᱞᱟᱹᱭ ᱫᱟᱲᱮᱭᱟᱜᱼᱟ᱾ ᱱᱚᱣᱟ ᱡᱚ ᱜᱷᱚᱴᱱᱟ ᱦᱩᱭ ᱠᱟᱱ, ᱱᱚᱣᱟ ᱛᱤᱱᱟᱹᱜ ᱥᱟᱺᱜᱤᱧ ᱨᱮ ᱦᱩᱭ ᱠᱟᱱᱟ? ᱱᱚᱣᱟ ᱫᱚ ᱛᱷᱚᱲᱟ ᱠᱚᱨ ᱱᱤᱭᱟᱹ ᱫᱚ 50 ᱭᱟ 100 ᱢᱤᱴᱟᱨ ᱚᱱᱟ ᱨᱮᱧᱡᱽ ᱨᱮ ᱢᱮᱱᱟᱜᱼᱟ, ᱦᱟᱝ? ᱦᱮᱸ, ᱦᱮᱸ᱾ ᱦᱮᱸ᱾ ᱚᱱᱟ ᱜᱷᱟᱴᱞᱚᱜ ᱟᱲᱮ ᱨᱮᱜᱮ᱾ ᱦᱮᱸ, ᱦᱮᱸ, ᱦᱮᱸ᱾ ᱟᱫᱚ ᱛᱮᱦᱮᱧ ᱠᱩᱰᱟᱹᱢ ᱟᱲᱮ ᱨᱮ, ᱦᱟᱝ? ᱦᱮᱸ, ᱦᱮᱸ᱾ ᱟᱨ ᱞᱟᱜᱽᱵᱷᱟᱜᱽ 100 ᱢᱤᱴᱟᱨ ᱨᱮ ᱢᱮᱱᱟᱜ, ᱦᱟᱝ? ᱦᱮᱸ, ᱦᱮᱸ, 100 ᱢᱤᱴᱟᱨ᱾ ᱟᱫᱚ ᱱᱚᱣᱟ ᱡᱮ ᱛᱮᱦᱮᱧ ᱜᱷᱚᱴᱱᱟ ᱦᱩᱭ ᱠᱟᱱ ᱟᱯᱮ ᱟᱛᱳ ᱨᱮᱱ ᱥᱮ ᱛᱮᱦᱮᱧ ᱚᱱᱠᱟ ᱛᱮᱦᱮᱧ ᱱᱚᱣᱟ ᱫᱩᱠᱷᱮ ᱜᱷᱟᱨᱚᱸᱡᱽ ᱞᱟᱹᱜᱤᱫ ᱛᱮ ᱟᱯᱮ ᱥᱚᱨᱠᱟᱨ ᱴᱷᱮᱱ ᱪᱮᱫ ᱯᱮ ᱠᱷᱚᱡᱚᱜ ᱠᱟᱱᱟ? ᱟᱞᱮ ᱫᱚ ᱱᱚᱣᱟ ᱜᱮᱞᱮ ᱠᱷᱚᱡᱚᱜ ᱠᱟᱱᱟ, ᱱᱚᱣᱟ ᱫᱚ ᱯᱩᱨᱟᱹ ᱛᱮ ᱡᱤᱢᱢᱟᱹᱣᱟᱨ ᱩᱱᱠᱩ ᱜᱮᱞᱮ ᱮᱢ ᱠᱟᱜ ᱯᱨᱚᱥᱟᱥᱚᱱ, ᱟᱨ ᱩᱱᱠᱩ ᱜᱮ ᱱᱚᱣᱟ ᱫᱚ ᱥᱟᱵ ᱠᱟᱛᱮ ᱠᱚ ᱩᱫᱩᱜ ᱟᱞᱮᱭᱟ᱾ ᱚᱱᱟ ᱡᱳᱨ ᱮ ᱞᱟᱜᱟᱣ ᱠᱟᱜᱼᱟ᱾ ᱦᱮᱸ᱾ ᱟᱨᱦᱚᱸ ᱱᱩᱠᱩ ᱡᱮ ᱛᱮᱦᱮᱧ ᱜᱤᱫᱽᱨᱟᱹ ᱯᱩᱱᱭᱟ ᱠᱚ ᱵᱟᱹᱜᱤ ᱦᱚᱴᱚᱣᱟᱜ ᱠᱚᱣᱟ, ᱜᱤᱫᱽᱨᱟᱹ ᱯᱮᱭᱟ ᱠᱩᱲᱤ ᱥᱟᱶᱛᱮ ᱢᱤᱫᱴᱮᱡ ᱰᱮᱰ ᱜᱤᱫᱽᱨᱟᱹ ᱦᱚᱸ, ᱱᱚᱣᱟ ᱞᱮ ᱵᱟᱰᱟᱭᱟ ᱢᱮᱱᱛᱮ᱾ ᱦᱮᱸ, ᱢᱤᱫᱴᱮᱡ ᱫᱚ ᱰᱮᱰ ᱜᱮᱭᱟ, ᱢᱤᱫᱴᱮᱡ ᱩᱱᱤ ᱠᱷᱚᱡ ᱫᱚ ᱛᱷᱚᱲᱟ ᱜᱟᱱ ᱥᱮᱭᱟᱱᱟ ᱧᱚᱜ ᱜᱮᱭᱟ᱾ ᱵᱟᱨᱭᱟ ᱜᱤᱫᱽᱨᱟᱹ ᱠᱤᱱ ᱥᱟᱨᱮᱡ ᱠᱟᱱᱟ, ᱵᱟᱨᱭᱟ ᱫᱚᱠᱚ ᱵᱟᱯᱞᱟ ᱟᱠᱟᱫ ᱠᱤᱱᱟ᱾ ᱟᱪᱪᱷᱟ᱾ ᱠᱩᱲᱤ ᱠᱟᱱᱟ ᱠᱤᱱ ᱵᱟᱱᱟᱨ ᱪᱮᱛᱟᱱ ᱨᱮ᱾ ᱟᱪᱪᱷᱟ᱾ ᱯᱮᱭᱟ ᱠᱩᱲᱤ ᱟᱠᱚ ᱟᱨ ᱢᱤᱫᱴᱮᱡ ᱠᱚᱲᱟ ᱜᱤᱫᱽᱨᱟᱹ᱾ ᱱᱚᱣᱟ ᱯᱮ ᱠᱷᱚᱡᱚᱜ ᱠᱟᱱᱟ, ᱱᱚᱣᱟ ᱱᱮᱭᱟᱭ ᱡᱮᱢᱚᱱ ᱩᱱᱠᱩ ᱠᱚ ᱧᱟᱢ, ᱦᱟᱝ? ᱦᱳᱭ, ᱤᱱᱟᱹ ᱜᱮᱞᱮ ᱠᱷᱚᱡᱚᱜ ᱠᱟᱱᱟ, ᱚᱠᱚᱭᱴᱟᱜ ᱱᱚᱝᱠᱟ ᱟᱠᱟᱫᱮᱭᱟ᱾ ᱟᱪᱪᱷᱟ᱾ ᱱᱚᱣᱟ ᱞᱟᱹᱜᱤᱫ ᱟᱞᱮ ᱫᱚ ᱯᱩᱨᱟᱹ ᱠᱳᱥᱤᱥ ᱨᱮ ᱢᱮᱱᱟᱜ ᱞᱮᱭᱟ, ᱵᱚᱞᱮ ᱯᱨᱚᱥᱟᱥᱚᱱ ᱠᱚ ᱫᱟᱲᱮᱭᱟᱜᱼᱟ᱾ ᱴᱷᱤᱠ᱾ ᱟᱢᱟᱜ ᱧᱩᱛᱩᱢ ᱛᱟᱢ, ᱩᱯᱨᱩᱢ ᱪᱮᱫ ᱮᱢ ᱞᱟᱹᱭ ᱠᱮᱫᱟ? ᱤᱧᱟᱹᱜ ᱧᱩᱛᱩᱢ ᱫᱚ ᱰᱮᱵᱷᱤᱰ ᱠᱤᱥᱠᱩ᱾ ᱴᱷᱤᱠ᱾ ᱟᱨ ᱡᱟᱦᱟᱸᱭᱴᱟᱜ ᱢᱟᱥᱮ ᱞᱟᱹᱭ ᱯᱮ᱾ ᱢᱟᱥᱮ ᱡᱟᱦᱟᱸᱴᱟᱜ ᱞᱟᱹᱭ ᱢᱮ᱾ ᱢᱟ ᱟᱢ ᱜᱮ ᱞᱟᱹᱭ ᱢᱮ᱾ ᱪᱮᱫ ᱠᱚ, ᱢᱟ᱾ ᱵᱚᱞᱤᱭᱮ, ᱵᱚᱞᱤᱭᱮ᱾ ᱢᱟ ᱛᱮᱦᱮᱧ ᱪᱮᱫ ᱠᱚ ᱡᱮ ᱱᱚᱰᱮ ᱜᱷᱚᱴᱱᱟ ᱜᱷᱟᱴᱟᱣ ᱠᱟᱱᱟ ᱟᱯᱮ ᱟᱛᱳ ᱨᱮ, ᱪᱮᱫ ᱯᱮ ᱠᱷᱚᱡᱚᱜ ᱠᱟᱱᱟ? ᱵᱟᱝ ᱠᱟᱱᱟ ᱱᱚᱰᱮᱱᱤᱡ᱾ ᱵᱟᱝ ᱠᱟᱱᱟ, ᱟᱫᱚ ᱡᱟᱦᱟᱸ ᱛᱮᱦᱮᱧ ᱱᱚᱣᱟ ᱟᱛᱳ ᱨᱮ ᱦᱮᱡ ᱠᱟᱱᱟ ᱛᱷᱚᱨ? ᱦᱮᱡ ᱠᱟᱛᱮ ᱠᱚ ᱞᱟᱹᱭᱫᱟ᱾ ᱪᱮᱫ ᱮᱢ ᱵᱟᱰᱟᱭ ᱠᱮᱫᱟ ᱱᱤᱛ ᱫᱷᱟᱹᱵᱤᱡ ᱛᱮ? ᱪᱮᱫ ᱠᱚ ᱪᱤᱠᱟᱭᱮᱱᱟ? ᱱᱤᱛ ᱫᱷᱟᱹᱵᱤᱡ ᱛᱮᱫᱚ ᱤᱱᱟᱹᱜᱮ ᱠᱚ ᱯᱳᱥᱴᱢᱚᱨᱴᱚᱢ ᱞᱟᱹᱜᱤᱫ ᱠᱚ ᱤᱫᱤ ᱠᱮᱫᱮᱭᱟ, ᱨᱤᱯᱳᱨᱴ, ᱥᱟᱹᱦᱤ ᱨᱤᱯᱳᱨᱴ ᱵᱟᱝ ᱛᱩᱫᱩᱜ ᱠᱟᱱ ᱛᱟᱭᱟ᱾ ᱦᱟᱸᱰᱮ ᱠᱟᱹᱴᱷᱤᱭᱟᱹᱲ ᱠᱷᱚᱡ ᱦᱟᱸᱰᱮ ᱤᱭᱟᱹ ᱛᱮᱠᱚ ᱤᱫᱤ ᱠᱮᱫᱮᱭᱟ᱾ ᱵᱷᱟᱜᱚᱞᱯᱩᱨ ᱛᱮ᱾ ᱱᱚᱜᱼᱚᱭ ᱛᱮᱦᱮᱧ ᱫᱷᱟᱹᱵᱤᱡ ᱵᱟᱠᱚ ᱟᱹᱜᱩ ᱠᱟᱫᱮᱭᱟ᱾ ᱤᱱᱟᱹᱜᱮ, ᱟᱪᱪᱷᱟ᱾ ᱦᱟᱱᱛᱮ ᱫᱚ ᱵᱟᱹᱧ ᱵᱟᱲᱟᱭᱟ᱾ ᱴᱷᱤᱠ᱾ ᱧᱩᱛᱩᱢ ᱛᱟᱢ? ᱥᱩᱱᱤᱛᱟ ᱠᱤᱥᱠᱩ᱾ ᱱᱚᱰᱮᱱ ᱫᱚ ᱵᱟᱝ ᱠᱟᱱᱟ? ᱱᱚᱰᱮᱱᱤᱡ ᱠᱟᱱ ᱜᱤᱭᱟᱹᱧ, ᱵᱚᱞᱮ ᱡᱟᱶᱟᱭ ᱠᱟᱛᱮ ᱥᱟᱢᱟᱛᱤ ᱠᱚ ᱤᱫᱤ ᱟᱪᱪᱷᱟ, ᱴᱷᱤᱠ, ᱴᱷᱤᱠ, ᱴᱷᱤᱠ᱾ फिर हम जानने का प्रयास करेंगे कुछ लोगों से, यहाँ स्थानीय कुछ लोग हैं। कुछ ᱪᱮᱫ ᱠᱚ ᱜᱷᱚᱴᱱᱟ ᱦᱩᱭ ᱠᱟᱱᱟ ᱟᱯᱮ ᱟᱛᱳ ᱨᱮ? ᱤᱧ ᱫᱚ ᱵᱟᱹᱵᱩ ᱵᱟᱹᱧ ᱞᱟᱹᱭ ᱫᱟᱲᱮᱭᱟᱜᱼᱟ, ᱤᱧ ᱢᱟ ᱦᱟᱱᱛᱮ ᱟᱹᱰᱤ ᱥᱟᱺᱜᱤᱧ ᱛᱮᱞᱮ ᱚᱲᱟᱜ᱾ ᱱᱚᱰᱮ ᱫᱚ ᱵᱟᱝ ᱠᱟᱱᱟ? ᱱᱚᱰᱮᱱᱤᱡ ᱠᱟᱱ ᱜᱮᱭᱟ, ᱟᱫᱚ ᱦᱟᱱᱛᱮ ᱟᱞᱮ ᱯᱚᱪᱷᱤᱢ ᱢᱩᱪᱟᱹᱫ ᱨᱮ ᱚᱲᱟᱜ᱾ ᱟᱪᱪᱷᱟ, ᱡᱟᱦᱟᱱᱟᱜ ᱠᱚ ᱜᱷᱚᱴᱱᱟ ᱦᱩᱭ ᱠᱟᱱᱟ ᱱᱚᱣᱟ ᱟᱯᱮ ᱟᱛᱳ ᱨᱮ? ᱜᱷᱚᱴᱱᱟ ᱫᱚ ᱪᱮᱫ ᱦᱩᱭ ᱠᱟᱱᱟ ᱜᱷᱚᱴᱱᱟ? ᱚᱱᱮ ᱜᱚᱡ ᱜᱚᱯᱚᱡ ᱜᱮ᱾ ᱜᱚᱡ ᱜᱚᱯᱚᱡ? ᱦᱮᱸ᱾ ᱟᱯᱮ ᱯᱮ ᱜᱚᱡ ᱠᱟᱫᱮᱭᱟ? ᱟᱞᱮ ᱫᱚᱞᱮ ᱜᱚᱡ ᱠᱟᱫᱮᱭᱟ᱾ ᱚᱠᱚᱭ ᱜᱚᱡ ᱠᱟᱫᱮᱭᱟ? ᱚᱠᱚᱭ ᱪᱚᱭ ᱜᱚᱡ ᱠᱮᱫᱮᱭᱟ, ᱵᱟᱭ ᱜᱚᱡ ᱠᱮᱫᱮᱭᱟ, ᱚᱱᱟ ᱵᱟᱯᱮ ᱵᱟᱰᱟᱭᱟ? ᱵᱟᱞᱮ ᱵᱟᱰᱟᱭᱟ᱾ ᱥᱚᱨᱠᱟᱨ ᱴᱷᱮᱱ ᱪᱮᱫ ᱯᱮ ᱠᱷᱚᱡᱽ ᱯᱮ ᱢᱮᱱᱫᱟ? ᱪᱮᱫ ᱞᱮ ᱠᱷᱚᱡᱟ ᱟᱞᱮ ᱫᱚ ᱮᱱᱛᱮ ᱱᱤᱱ ᱢᱟᱨᱟᱝ ᱩᱱᱠᱩ ᱱᱮᱭᱟᱭ ᱠᱚ ᱧᱟᱢᱟ ᱥᱮ ᱵᱟᱠᱚ ᱧᱟᱢᱟ, ᱱᱚᱣᱟ ᱯᱮ ᱠᱷᱚᱡᱚᱜ ᱠᱟᱱᱟ ᱥᱮ ᱵᱟᱝ? ᱧᱟᱢ ᱜᱮᱭᱟ ᱠᱚ ᱮᱱᱛᱮ, ᱟᱫᱚ ᱟᱞᱮ ᱫᱚ ᱩᱱ ᱢᱟᱨᱟᱝ ᱵᱩᱫᱽᱫᱷᱤ ᱦᱚᱸ, ᱵᱩᱰᱷᱤ ᱨᱮᱧ ᱵᱩᱰᱷᱤᱭᱮᱱᱟ, ᱵᱟᱹᱱᱩᱜ ᱠᱚᱣᱟ ᱩᱱ ᱜᱟᱱ ᱵᱩᱫᱽ ᱫᱚ ᱮᱱᱛᱮ᱾ ᱟᱪᱪᱷᱟ᱾ ᱱᱚᱣᱟ ᱠᱷᱚᱡᱚᱜ ᱠᱟᱱᱟ ᱯᱮ ᱥᱮ ᱵᱟᱝ? ᱱᱩᱠᱩ ᱱᱮᱭᱟᱭ ᱠᱚ ᱧᱟᱢᱟ ᱥᱮ ᱵᱟᱝ? ᱦᱮᱸ, ᱮᱱᱛᱮ᱾ ᱥᱚᱨᱠᱟᱨ ᱴᱷᱮᱱ ᱱᱚᱣᱟ ᱯᱮ ᱠᱷᱚᱡᱚᱜ ᱠᱟᱱᱟ ᱥᱮ ᱵᱟᱝ? ᱡᱮᱢᱚᱱ ᱩᱱᱠᱩ ᱡᱚ ᱜᱤᱫᱽᱨᱟᱹ ᱢᱮᱱᱟᱜ ᱠᱚ ᱠᱟᱹᱴᱤᱡ ᱠᱟᱹᱴᱤᱡ, ᱦᱮᱸ? ᱠᱟᱹᱴᱤᱡ ᱜᱤᱫᱽᱨᱟᱹ ᱡᱮᱢᱚᱱ ᱩᱱᱠᱩ ᱦᱚᱭᱛᱳ ᱚᱠᱚᱭ ᱟᱹᱥᱩᱞ ᱠᱚᱣᱟ? ᱟᱹᱥᱩᱞ ᱠᱚᱣᱟ ᱯᱮ? ᱵᱟᱞᱮ ᱟᱹᱥᱩᱞ᱾ ᱵᱟᱯᱮ ᱟᱹᱥᱩᱞ ᱠᱚᱣᱟ? ᱦᱮᱸ᱾ ᱟᱪᱪᱷᱟ ᱵᱟᱝ? ᱟᱫᱚ ᱱᱚᱣᱟ ᱜᱮᱯᱮ ᱠᱷᱚᱡᱚᱜ ᱠᱟᱱᱟ, ᱦᱮᱸ? ठीक। और यहाँ पर रहा? तो अभी हम जानने का प्रयास किए यहाँ का स्थानीय लोगों से कि किस तरह से जो है, यहाँ घटना घटित हुई है और इन लोगों का मांग है कि सरकार से इन लोगों का मांग है कि जो है अगला को जो है न्याय मिलना चाहिए, जो इस तरह से निर्मम हत्या हुई है उसका जो है मुआवजा मिलना चाहिए। और ताकि जो चार बच्चा है उनका भी पालन पोषण हो सके। साथ में विशेष करते जो है ये यहाँ का लोगों का डिमांड है कि जो है जो भी इस तरह का घटना का अंजाम दिया है, अगला का जो है जल्दी से जल्दी अरेस्ट हो और तब यहाँ का लोगों को न्याय नहीं मिल पाएगा। और आप ऐसा ही खबर बने रहिए खबर में, ऐसे छोटे बड़े खबर आपके बीच लाते रहूँगा। तब तक दीजिए इजाज़त। धन्यवाद।